ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱨᱫᱤ ᱢᱟᱦᱟ, ᱥᱚᱦᱨᱟᱭ ᱵᱚᱸᱜᱟ ᱨᱮᱭᱟᱜ 12 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱢᱳᱭᱛᱨᱤ ᱩᱪᱷᱟᱹᱱ ᱛᱟᱞᱢᱟ ᱠᱷᱚᱱ ᱵᱟᱹᱥᱤᱭᱟᱹᱢ 12 ᱴᱟᱲᱟᱝ 30 ᱴᱤᱲᱤᱡ ᱠᱷᱚᱱ ᱟᱸᱡᱚᱢᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱥᱮᱨᱮᱧ ᱥᱟᱶᱛᱮ ᱟᱸᱡᱚᱢᱚᱜᱼᱟ ᱛᱷᱩᱛᱤ, ᱟᱭᱩᱥᱢᱟᱱ ᱵᱷᱟᱨᱚᱛ ᱦᱮᱞᱛᱷ ᱤᱱᱯᱷᱨᱟᱥᱴᱨᱟᱠᱪᱟᱨ ᱢᱤᱥᱚᱱ ᱵᱟᱵᱚᱛ ᱛᱷᱩᱛᱤ, ᱛᱷᱩᱛᱤᱭᱟᱭ ᱰᱟᱠᱛᱟᱨ ᱚᱥᱥᱤᱱᱤ ᱠᱩᱢᱟᱨ ᱦᱟᱸᱥᱫᱟ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱥᱮᱨᱮᱧ ᱥᱟᱶᱛᱮ ᱟᱸᱡᱚᱢᱚᱜᱼᱟ ᱥᱚᱨᱫᱟᱨ ᱵᱚᱞᱞᱚᱵᱷ ᱵᱷᱟᱭ ᱯᱟᱴᱮᱞ ᱵᱟᱵᱚᱛ ᱛᱷᱩᱛᱤ, ᱛᱷᱩᱛᱤᱭᱟᱭ ᱵᱤᱱᱚᱭ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱟᱨ ᱢᱟᱦᱟ ᱨᱮᱭᱟᱜ ᱜᱩᱡᱽᱨᱟᱴ ᱥᱟᱸᱜᱷᱟᱨ ᱨᱮ ᱠᱮᱵᱷᱟᱲᱤᱭᱟ ᱨᱮᱭᱟᱜ ᱮᱠᱛᱟ ᱱᱟᱜᱽᱨᱟᱦᱟ ᱨᱮ 1140 ᱠᱟᱨᱳᱲ ᱴᱟᱠᱟ ᱨᱮᱭᱟᱜ ᱯᱚᱨᱤᱠᱟᱴᱷᱟᱢ ᱟᱨ ᱩᱛᱱᱟᱹᱣ ᱯᱟᱱᱛᱷᱟ ᱠᱚ ᱨᱮᱭᱟᱜ ᱩᱰᱷᱟᱹᱣ ᱟᱨ ᱵᱷᱤᱛ ᱫᱷᱤᱨᱤ ᱛᱷᱟᱯᱚᱱ ᱟᱠᱟᱫᱟ᱾ ᱱᱚᱣᱟ ᱠᱚ ᱢᱩᱫᱽᱨᱮ ᱢᱮᱱᱟᱜᱼᱟ ᱨᱟᱡᱽᱯᱤᱯᱞᱟ ᱨᱮ ᱵᱤᱨᱥᱟ ᱢᱩᱱᱰᱟ ᱟᱹᱫᱤᱵᱟᱹᱥᱤ ᱵᱤᱥᱥᱚᱵᱤᱫᱽᱭᱟᱹᱜᱟᱲ, ᱵᱟᱢᱚᱱ ᱵᱨᱤᱠᱥ ᱵᱟᱴᱤᱠᱟ, ᱤ-ᱵᱟᱥ ᱪᱟᱨᱡᱤᱝ ᱰᱤᱯᱳ ᱟᱨ 25 ᱜᱚᱴᱮᱱ ᱵᱤᱡᱽᱞᱤ ᱛᱟᱹᱨᱤ ᱵᱟᱥ᱾ ᱜᱟᱯᱟ ᱢᱟᱱᱚᱛᱟᱱ ᱢᱳᱫᱤ ᱫᱚ ᱨᱟᱥᱴᱨᱤᱭᱚ ᱮᱠᱛᱟ ᱫᱤᱵᱚᱥ ᱢᱟᱱᱟᱣ ᱥᱟᱯᱲᱟᱣ ᱟᱠᱷᱲᱟ ᱨᱮ ᱥᱮᱞᱮᱫᱚᱜᱼᱟ ᱟᱨ ᱥᱚᱨᱫᱟᱨ ᱵᱚᱞᱞᱚᱵᱷ ᱵᱷᱟᱭ ᱯᱮᱴᱮᱞᱟᱜ ᱡᱟᱱᱟᱢ ᱵᱟᱹᱪᱷᱨᱤ ᱨᱮ ᱩᱱᱤ ᱨᱮ ᱢᱟᱱᱚᱛ ᱮ ᱥᱚᱫᱚᱨᱟ᱾ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮ ᱞᱟᱹᱜᱤᱫ ᱡᱳᱨᱫᱟᱨ ᱯᱨᱚᱪᱟᱨ ᱡᱟᱞᱯᱟ ᱡᱟᱹᱨᱤ ᱟᱠᱟᱱᱟ᱾ ᱠᱷᱮᱢᱚᱛᱟ ᱨᱮ ᱢᱮᱱᱟᱭ ᱮᱱᱰᱤᱮ ᱟᱨ ᱵᱤᱨᱳᱫᱷᱤ ᱢᱟᱦᱟᱡᱳᱴ ᱨᱮᱱ ᱤᱯᱤᱞ ᱯᱨᱚᱪᱟᱨ ᱠᱚ ᱟᱨ ᱯᱩᱨᱩᱫᱷᱩᱞ ᱞᱤᱰᱟᱨ ᱠᱚ ᱯᱚᱱᱚᱛ ᱨᱮᱭᱟᱜ ᱡᱩᱫᱟᱹ ᱡᱩᱫᱟᱹ ᱫᱤᱥᱩᱣᱟᱹ ᱥᱟᱵᱷᱟ ᱨᱮᱠᱚ ᱢᱤᱥᱤᱞᱮᱫ ᱠᱟᱱᱟ᱾ ᱥᱤᱨᱟᱹ ᱵᱤᱡᱮᱯᱤ ᱞᱤᱰᱟᱨ ᱛᱟᱦᱟᱸ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱢᱩᱡᱟᱯᱷᱚᱨᱯᱩᱨ ᱨᱮ ᱢᱤᱫᱴᱮᱱ ᱵᱟᱪᱷᱱᱟᱣᱱᱤ ᱥᱚᱵᱷᱟ ᱨᱮᱭ ᱞᱮᱠᱪᱟᱨ ᱮ ᱮᱢᱮᱫ ᱠᱟᱱ ᱛᱟᱦᱮᱱᱟ᱾ ᱩᱱᱤ ᱫᱚ ᱚᱸᱰᱮ ᱢᱮᱱ ᱟᱠᱟᱫᱟ, ᱟᱨᱡᱮᱰᱤ ᱟᱨ ᱠᱚᱝᱜᱨᱮᱥ ᱫᱚ ᱛᱤᱥ ᱨᱮᱦᱚᱸ ᱩᱛᱱᱟᱹᱣ ᱵᱤᱦᱟᱨ ᱵᱟᱹᱠᱤᱱ ᱵᱮᱱᱟᱣ ᱨᱟᱠᱟᱵᱟ᱾ ᱵᱮᱼᱟᱹᱱ ᱦᱚᱨᱟᱛᱮ ᱵᱚᱞᱚ ᱯᱟᱨᱚᱢ ᱠᱚ ᱨᱩᱠᱷᱤᱭᱟᱹ ᱠᱚ ᱞᱟᱹᱜᱤᱫ ᱛᱮ ᱯᱚᱪᱷᱤᱢ ᱵᱟᱝᱞᱟ ᱨᱮ ᱢᱩᱠᱷᱭᱟᱹ ᱢᱚᱱᱛᱨᱤ ᱫᱚ ᱮᱥᱟᱭᱟᱨ ᱨᱮᱭᱟᱜ ᱮ ᱵᱤᱨᱩᱫᱷ ᱮᱫ ᱠᱟᱱᱟ ᱢᱮᱱᱛᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱮ ᱢᱮᱱ ᱟᱠᱟᱫᱟ᱾ ᱵᱮᱥᱚᱨᱠᱟᱨᱤ ᱛᱟᱱᱟᱞᱟ ᱨᱮ ᱮᱢ ᱟᱠᱟᱫ ᱧᱟᱯᱟᱢ ᱨᱚᱯᱚᱲ ᱨᱮ ᱩᱱᱤ ᱫᱚᱭ ᱢᱮᱱ ᱟᱠᱟᱫᱟ ᱡᱮ SIR ᱫᱚ ᱱᱟᱣᱟᱱ ᱡᱟᱦᱟᱱᱟᱜ ᱫᱚ ᱵᱟᱝ ᱠᱟᱱᱟ᱾ ᱱᱚᱣᱟ ᱢᱟᱲᱟᱝ ᱨᱮᱦᱚᱸ ᱱᱮᱭᱟᱢ ᱞᱮᱠᱟᱛᱮ ᱞᱟᱹᱜᱩ ᱟᱠᱟᱱᱟ᱾ ᱵᱷᱳᱴᱟᱨ ᱞᱤᱥᱴ ᱥᱩᱫᱷᱨᱟᱹᱣ ᱫᱚ ᱢᱤᱫᱴᱮᱱ ᱞᱮᱠ ᱟᱱᱟᱜ ᱠᱟᱹᱢᱤ ᱠᱟᱱᱟ᱾ BJP ᱟᱨ NDA ᱫᱚᱞ ᱠᱚᱫᱚ ᱵᱟᱪᱷᱚᱱ ᱠᱚᱢᱤᱥᱚᱱ ᱨᱮᱱ ᱦᱩᱭ ᱠᱟᱛᱮ SIR ᱯᱩᱠᱷᱤᱭᱟᱹ ᱨᱮᱠᱚ ᱠᱟᱹᱢᱤᱭᱟ ᱢᱮᱱᱛᱮ ᱢᱟᱱᱚᱛᱟᱱ ᱥᱟᱦ ᱫᱚᱭ ᱢᱮᱱ ᱟᱠᱟᱫᱟ᱾ ᱵᱷᱳᱴᱟᱨ ᱞᱤᱥᱴ ᱨᱮ ᱧᱩᱢᱟᱱᱟᱜ ᱥᱚᱦᱟᱲ ᱥᱩᱫᱷᱨᱟᱹᱣ SIR ᱨᱮᱭᱟᱜ ᱮᱛᱚᱦᱚᱵ ᱨᱮᱜᱮ ᱵᱟᱪᱷᱚᱱ ᱠᱚᱢᱤᱥᱚᱱ ᱫᱚ ᱠᱟᱹᱢᱤ ᱨᱮ ᱵᱟᱠᱚ ᱥᱟᱹᱢᱤᱞ ᱟᱠᱟᱱ ᱯᱚᱱᱚᱛ ᱨᱮᱱ ᱢᱳᱴ 143 ᱡᱚᱱᱟ ᱵᱩᱛᱷ ᱫᱷᱟᱯ ᱨᱮᱱ ᱜᱟᱹᱞᱤᱢ ᱠᱚ ᱵᱤᱨᱩᱫᱷ ᱛᱮ ᱥᱟᱹᱡᱟᱹᱭ ᱨᱮᱭᱟᱜ ᱠᱟᱹᱢᱤ ᱦᱚᱨᱟᱭ ᱮᱦᱚᱵ ᱟᱠᱟᱫᱟ᱾ ᱠᱚᱢᱤᱥᱚᱱ ᱫᱚ ᱥᱤᱨᱟᱹ ᱵᱟᱪᱷᱱᱟᱣᱱᱤ ᱜᱟᱹᱞᱤᱢ ᱮ ᱦᱩᱠᱩᱢ ᱟᱠᱟᱣᱟᱫᱮᱭᱟ ᱛᱮᱦᱮᱧ ᱵᱮᱨ 12 ᱵᱟᱡᱮ ᱵᱷᱤᱛᱨᱤ ᱛᱮ ᱠᱟᱹᱢᱤ ᱵᱟᱠᱚ ᱟᱛᱟᱝ ᱞᱮᱠᱷᱟᱱ ᱩᱱᱠᱩ ᱵᱤᱨᱩᱫᱷ ᱛᱮ ᱫᱚᱯᱛᱚᱨᱤᱭᱟᱹ ᱤᱱᱠᱩᱣᱟᱨᱤ ᱮᱦᱚᱵ ᱨᱮᱭᱟᱜ ᱠᱟᱛᱷᱟᱭ ᱢᱮᱱ ᱟᱠᱟᱫᱟ᱾ ᱞᱟᱹᱠᱛᱤ ᱨᱮ ᱩᱱᱠᱩ ᱥᱟᱥᱯᱮᱱᱰ ᱠᱚ ᱨᱮᱭᱟᱜ ᱮ ᱦᱩᱠᱩᱢ ᱟᱠᱟᱫᱟ᱾ ᱯᱟᱨᱚᱢᱮᱱ ᱮᱯᱨᱤᱞ ᱪᱟᱸᱫᱚ BLO ᱞᱮᱠᱟᱛᱮ ᱵᱟᱦᱟᱞᱤ ᱠᱚ ᱧᱟᱢ ᱟᱠᱟᱫ ᱛᱟᱭᱚᱢ ᱦᱚᱸ ᱱᱤᱛ ᱦᱟᱹᱵᱤᱡ ᱛᱮ ᱩᱱᱠᱩ ᱫᱚ ᱠᱟᱹᱢᱤ ᱨᱮ ᱵᱟᱠᱚ ᱥᱮᱞᱮᱫ ᱟᱠᱟᱱᱟ᱾ ᱩᱛᱛᱚᱨ 24 ᱯᱚᱨᱜᱚᱱᱟ ᱨᱮᱭᱟᱜ ᱯᱟᱱᱤᱦᱟᱴᱤ ᱨᱮ SIR ᱵᱤᱲᱠᱤ ᱛᱮ ᱯᱨᱚᱫᱤᱯ ᱠᱚᱨ ᱧᱩᱛᱩᱢᱟᱱᱤᱡ ᱢᱤᱫᱴᱮᱱ ᱦᱚᱲ ᱟᱡ ᱛᱮᱫ ᱛᱮᱭ ᱦᱟᱹᱱ ᱟᱠᱟᱱ ᱞᱟᱹᱞᱤᱥ ᱛᱟᱞᱟ ᱨᱮᱜᱮ ᱟᱡ ᱨᱮᱱ ᱜᱷᱟᱨᱚᱸᱡᱽ ᱦᱚᱲ ᱛᱮᱦᱮᱧ ᱛᱷᱟᱱᱟ ᱨᱮ FIR ᱫᱟᱹᱠᱷᱤᱞ ᱟᱠᱟᱫᱟ᱾ ᱯᱚᱱᱚᱛ ᱨᱮᱱ ᱢᱚᱱᱛᱨᱤ ᱢᱟᱱᱚᱛᱤᱭᱟᱹ ᱪᱚᱱᱫᱨᱤᱢᱟ ᱵᱷᱚᱴᱴᱟᱪᱟᱨᱡᱚ, ᱚᱸᱰᱮᱱ MLA ᱢᱟᱱᱚᱛᱟᱱ ᱱᱤᱨᱢᱚᱞ ᱜᱷᱳᱥ, MP ᱢᱟᱱᱚᱛᱟᱱ ᱯᱟᱨᱛᱷᱚ ᱵᱷᱳᱣᱢᱤᱠ ᱥᱟᱞᱟᱜ ᱛᱮ ᱛᱨᱤᱱᱢᱩᱞ ᱞᱤᱰᱟᱨ ᱠᱚ ᱯᱨᱚᱫᱤᱯ ᱠᱚᱨᱟᱜ ᱚᱲᱟᱜ ᱛᱮ ᱥᱮᱱ ᱠᱟᱛᱮ ᱜᱷᱟᱨᱚᱸᱡᱽ ᱦᱚᱲ ᱠᱚ ᱥᱟᱶᱛᱮ ᱛᱟᱦᱮᱱ ᱨᱮᱭᱟᱜ ᱟᱥᱣᱟᱥ ᱠᱚ ᱮᱢ ᱟᱠᱟᱣᱟᱫ ᱠᱚᱣᱟ᱾ ᱱᱟᱣᱟ ᱫᱤᱞᱞᱤ ᱨᱮ ᱥᱚᱨᱠᱟᱨ ᱫᱚ ᱛᱮᱦᱮᱧ ᱢᱚᱰᱮᱞ ᱡᱩᱵᱚ ᱜᱨᱟᱢ ᱥᱚᱵᱷᱟ, MYGS, ᱩᱱᱩᱫᱽᱜᱟᱹᱣ ᱨᱮᱭᱟᱜ ᱮ ᱮᱛᱚᱦᱚᱵ ᱟᱠᱟᱫᱟ᱾ ᱥᱟᱯᱲᱟᱣ ᱟᱠᱷᱲᱟ ᱨᱮ ᱢᱚᱰᱮᱞ ᱡᱩᱵᱚ ᱜᱨᱟᱢ ᱥᱚᱵᱷᱟ ᱪᱮᱛᱟᱱ ᱨᱮ ᱢᱤᱫᱴᱮᱱ ᱛᱟᱹᱞᱤᱢ ᱢᱚᱰᱤᱭᱩᱞ ᱟᱨ MYGS portal ᱨᱮᱭᱟᱜ ᱦᱚᱸ ᱩᱰᱷᱟᱹᱣᱚᱜᱼᱟ᱾ ᱯᱚᱧᱪᱟᱭᱮᱛᱤ ᱨᱟᱡᱽ ᱫᱚᱯᱛᱚᱨ ᱫᱚ ᱢᱤᱫᱴᱮᱱ ᱵᱟᱭᱟᱱ ᱨᱮᱭ ᱢᱮᱱ ᱟᱠᱟᱫᱟ ᱡᱮ ᱱᱚᱣᱟ ᱩᱱᱩᱫᱽᱜᱟᱹᱣ ᱨᱮᱭᱟᱜ ᱡᱚᱥ ᱠᱟᱱᱟ ᱫᱤᱥᱩᱣᱟᱹ ᱠᱚᱣᱟᱜ ᱥᱮᱱᱮᱞᱮᱫ ᱡᱳᱨᱫᱟᱨ ᱟᱨ ᱜᱨᱟᱢ ᱥᱚᱵᱷᱟ ᱫᱩᱯᱲᱩᱵ ᱨᱮ ᱛᱟᱹᱞᱤᱢᱤᱭᱟᱹ ᱠᱚ ᱥᱮᱞᱮᱫ ᱠᱚᱛᱮ ᱚᱸᱰᱮᱱᱟᱜ ᱯᱨᱚᱥᱟᱥᱚᱱ ᱵᱮᱵᱚᱥᱛᱷᱟ ᱩᱥᱠᱩᱨᱟ᱾ ᱱᱚᱵᱤ ᱢᱩᱢᱵᱟᱭ ᱨᱮᱭᱟᱜ DY Patil stadium ᱨᱮ ᱠᱩᱲᱤ ᱠᱚᱣᱟᱜ ᱢᱤᱫ ᱢᱟᱦᱟ ᱨᱮᱭᱟᱜ ᱠᱨᱤᱠᱮᱴ ᱵᱤᱥᱥᱚ ᱠᱟᱯ ᱨᱮᱭᱟᱜ ᱫᱚᱥᱟᱨ ᱥᱮᱢᱤᱯᱷᱟᱭᱱᱟᱞ ᱨᱮ ᱵᱷᱟᱨᱚᱛ ᱵᱤᱨᱩᱫᱷ ᱛᱮ ᱚᱥᱴᱨᱮᱞᱤᱭᱟ ᱫᱚ ᱴᱚᱥ ᱨᱮ ᱡᱤᱛᱟᱹᱣ ᱠᱟᱛᱮ ᱯᱟᱹᱦᱤᱞ ᱛᱮᱠᱚ ᱵᱮᱴ ᱮᱫ ᱠᱟᱱᱟ᱾ ᱢᱩᱪᱟᱹᱫ ᱠᱷᱚᱵᱚᱨ ᱧᱟᱢ ᱦᱟᱹᱵᱤᱡ ᱛᱮ 40 ᱳᱵᱷᱟᱨ ᱨᱮ 5 ᱩᱭᱠᱮᱴ ᱛᱮ 253 ᱠᱚ ᱨᱟᱱ ᱟᱠᱟᱫᱟ᱾ 56ᱟᱜ ᱡᱟᱹᱱᱤᱛᱤᱭᱟᱹᱨᱤ ᱵᱷᱟᱨᱚᱛᱤᱭᱚ ᱥᱤᱱᱮᱢᱟ ᱯᱚᱨᱚᱵᱽ, IFFI 2025, ᱫᱟᱨᱟᱠᱟᱱ 20 ᱠᱷᱚᱱ 28 ᱱᱚᱵᱷᱮᱢᱵᱚᱨ ᱜᱳᱣᱟ ᱨᱮᱭᱟᱜ ᱯᱟᱱᱟᱡᱤ ᱨᱮ ᱦᱩᱭᱩᱜᱼᱟ᱾ ᱢᱤᱫᱴᱮᱱ ᱥᱟᱥᱟᱫ ᱨᱮ ᱞᱟᱹᱭ ᱟᱠᱟᱱᱟ ᱡᱮ ᱨᱮᱡᱤᱥᱴᱟᱨ ᱫᱤᱥᱩᱣᱟᱹ ᱛᱟᱱᱟᱞᱟ ᱨᱮᱱ ᱠᱟᱹᱢᱤᱭᱟᱹ ᱠᱚ ᱥᱤᱱᱮᱢᱟ ᱩᱱᱩᱫᱩᱜ, ᱯᱮᱱᱮᱞ ᱜᱟᱞᱢᱟᱨᱟᱣ, ᱢᱟᱥᱴᱟᱨ ᱠᱞᱟᱥ ᱟᱨ ᱜᱚᱴᱟ ᱫᱷᱟᱹᱨᱛᱤ ᱨᱮᱱ ᱧᱩᱛᱩᱢᱟᱱ ᱥᱤᱱᱮᱢᱟ ᱵᱮᱵᱮᱱᱟᱣ ᱥᱟᱶᱛᱮ ᱠᱟᱹᱨᱤᱜᱚᱞ ᱠᱚ ᱥᱟᱶ ᱦᱚᱸ ᱜᱟᱞᱢᱟᱨᱟᱣ ᱨᱮᱭᱟᱜ ᱥᱩᱡᱳᱜᱽ ᱠᱚ ᱧᱟᱢᱟ᱾ ᱫᱟᱹᱠᱷᱤᱱ ᱪᱷᱚᱛᱛᱤᱥᱜᱚᱲ ᱟᱨ ᱚᱱᱟ ᱡᱚᱯᱚᱜ ᱵᱤᱫᱚᱨᱵᱷ ᱪᱮᱛᱟᱱ ᱨᱮ ᱢᱟᱸᱰᱨᱟᱜ ᱠᱟᱱ ᱞᱟᱛᱟᱨ ᱫᱟᱵᱟᱣ ᱫᱚ ᱛᱮᱦᱮᱧ ᱨᱤᱢᱤᱞ ᱫᱟᱜ ᱨᱮ ᱩᱱᱟᱹᱣᱚᱜᱼᱟ᱾ ᱱᱚᱣᱟ ᱠᱷᱟᱹᱛᱤᱨ ᱛᱮᱦᱮᱧ ᱵᱤᱨᱵᱷᱩᱢ, ᱢᱩᱨᱥᱤᱫᱟᱵᱟᱫᱽ, ᱯᱚᱪᱷᱤᱢ ᱵᱚᱨᱫᱷᱚᱢᱟᱱ ᱟᱨ ᱯᱩᱨᱩᱞᱤᱭᱟ ᱡᱮᱞᱟ ᱠᱚᱨᱮ ᱦᱩᱰᱩᱨ ᱵᱤᱡᱽᱞᱤ ᱥᱟᱞᱟᱜ ᱛᱮ ᱢᱟᱹᱡᱷᱟᱹᱨᱤ ᱠᱷᱚᱱ ᱫᱷᱩᱯᱟᱹᱴ ᱫᱟᱜ ᱡᱟᱹᱲᱤ ᱨᱮᱭᱟᱜ ᱟᱥᱣᱟᱥ ᱢᱮᱱᱟᱜᱼᱟ᱾ ᱚᱱᱛᱮ ᱦᱚᱭ ᱨᱮ ᱫᱟᱜ ᱵᱷᱟᱵᱽ ᱨᱮᱭᱟᱜ ᱯᱚᱨᱤᱢᱟᱱ ᱵᱟᱹᱲᱛᱤ ᱟᱠᱟᱱ ᱨᱮ ᱩᱛᱛᱚᱨ ᱵᱚᱝᱜᱚ ᱨᱮᱭᱟᱜ ᱢᱟᱞᱫᱟ, ᱩᱛᱛᱚᱨ ᱟᱨ ᱫᱟᱹᱠᱷᱤᱱ ᱫᱤᱱᱟᱡᱽᱯᱩᱨ, ᱡᱚᱞᱯᱟᱭᱜᱩᱲᱤ, ᱠᱟᱞᱤᱢᱯᱚᱝ ᱟᱨ ᱫᱟᱨᱡᱤᱞᱤᱝ ᱡᱮᱞᱟ ᱠᱚᱨᱮ ᱦᱚᱸ ᱫᱟᱜ ᱡᱟᱹᱲᱤ ᱦᱩᱭ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱮ ᱢᱮᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱱᱚᱢᱚᱭᱤ ᱴᱩᱰᱩ᱾ ᱪᱤᱠᱟᱹᱛᱮ ᱵᱮᱱ ᱵᱚᱞᱚᱭᱮᱱᱟ ᱩᱫᱟᱹᱭ ᱢᱟᱹᱫᱟᱹᱲᱤᱭᱟᱹ? ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱥᱚᱨᱱᱚᱢᱚᱭᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱧᱩᱛᱩᱢᱟᱱ ᱥᱮᱨᱮᱧ ᱨᱩᱥᱤᱠᱟ ᱠᱟᱹᱱᱩᱨᱟᱢ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱟᱱᱛᱟᱲᱤ ᱟᱠᱷᱲᱟ ᱨᱮ ᱛᱮᱦᱮᱧ ᱫᱚᱞᱮ ᱱᱮᱣᱛᱟ ᱟᱠᱟᱫᱮᱭᱟ ᱧᱩᱛᱩᱢᱟᱱ ᱥᱮᱨᱮᱧ ᱠᱟᱹᱨᱤᱜᱚᱞ ᱥᱮ ᱨᱩᱥᱤᱠᱟ ᱢᱟᱱᱚᱛᱟᱱ ᱠᱟᱹᱱᱩᱨᱟᱢ ᱥᱚᱨᱮᱱ᱾ ᱞᱟᱹᱭ ᱛᱚᱨᱟ ᱞᱟᱹᱠᱛᱤ ᱠᱟᱱᱟ, ᱠᱟᱹᱱᱩᱨᱟᱢ ᱥᱚᱨᱮᱱ ᱫᱚ 2010 ᱥᱟᱞ ᱨᱮᱭᱟᱜ ᱯᱚᱪᱷᱤᱢ ᱵᱟᱝᱞᱟ ᱥᱚᱨᱠᱟᱨᱟᱜ ᱵᱮᱼᱞᱟᱦᱟᱱᱛᱤ ᱜᱟᱛᱟᱠ ᱵᱷᱟᱹᱞᱟᱹᱭ ᱫᱚᱯᱛᱚᱨ ᱯᱟᱦᱴᱟ ᱠᱷᱚᱱ ᱞᱟᱞ ᱥᱩᱠᱨᱟᱹ ᱳᱨᱟᱸᱣ ᱩᱱᱩᱭᱦᱟᱹᱨ ᱥᱤᱨᱯᱟᱹᱭ ᱧᱟᱢ ᱟᱠᱟᱫᱟ᱾ ᱠᱟᱹᱱᱩᱨᱟᱢ ᱥᱚᱨᱮᱱ ᱫᱚ ᱢᱮᱫ ᱛᱮᱭ ᱠᱷᱟᱴᱚ ᱜᱮᱭᱟ᱾ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱡᱚᱦᱟᱨ ᱜᱮ᱾ ᱠᱟᱹᱱᱩᱨᱟᱢ ᱵᱟᱹᱵᱩ, ᱟᱢᱟᱜ ᱡᱟᱱᱟᱢ ᱟᱛᱳ ᱫᱤᱥᱚᱢ ᱫᱚ ᱚᱠᱟᱨᱮ ᱠᱟᱱ ᱛᱟᱢᱟ? ᱤᱧᱟᱹᱜ ᱡᱟᱱᱟᱢ ᱟᱛᱳ ᱫᱤᱥᱚᱢ ᱫᱚ ᱩᱫᱟᱹᱞᱤᱭᱟᱹ, ᱡᱮᱞᱟ ᱯᱚᱥᱪᱤᱢ ᱢᱮᱫᱤᱱᱤᱯᱩᱨ, ᱛᱷᱟᱱᱟ ᱜᱳᱣᱟᱞᱛᱳᱲ᱾ ᱜᱚᱜᱚᱣᱟᱜ ᱧᱩᱛᱩᱢ ᱫᱚ ᱨᱟᱛᱢᱩᱱᱤ ᱥᱚᱨᱮᱱ ᱟᱨ ᱵᱟᱵᱟᱣᱟᱜ ᱧᱩᱛᱩᱢ ᱫᱚ ᱯᱟᱹᱨᱟᱹᱣ ᱥᱚᱨᱮᱱ᱾ ᱵᱟᱱᱟ ᱦᱚᱲ ᱜᱮᱠᱤᱱ ᱵᱚᱸᱜᱟ ᱛᱟᱞᱟ ᱦᱳᱭ, ᱟᱠᱟᱱᱟ᱾ ᱩᱱᱠᱤᱱ ᱫᱚ ᱵᱟᱱᱟ ᱦᱚᱲ ᱜᱮᱠᱤᱱ ᱵᱚᱸᱜᱟ ᱛᱟᱞᱟ ᱟᱠᱟᱱᱟ᱾ ᱟᱢᱟᱜ ᱩᱢᱮᱨ ᱛᱮᱦᱮᱧ ᱛᱤᱱᱟᱹᱜ ᱠᱟᱱ ᱛᱟᱢᱟ? ᱤᱧᱟᱹᱜ ᱩᱢᱮᱨ 50 ᱜᱟᱱ ᱵᱳᱫᱷᱚᱭ ᱦᱩᱭᱩᱜᱼᱟ᱾ 50 ᱵᱚᱪᱷᱚᱨ ᱞᱮᱠᱟ᱾ ᱦᱳᱭ᱾ ᱩᱢᱮᱨ ᱛᱟᱢ᱾ ᱦᱳᱭ᱾ ᱚᱠᱟ ᱦᱤᱞᱳᱜ ᱥᱤᱨᱯᱟᱹ ᱠᱚ ᱮᱢᱟᱫ ᱢᱮᱭᱟ, ᱚᱱᱟ ᱫᱤᱥᱟᱹ ᱦᱮᱱᱟᱜ ᱛᱟᱢᱟ? ᱤᱝᱨᱮᱡᱤ 27 ᱛᱟᱹᱨᱤᱠᱷ, ᱦᱳᱭ, ᱟᱜᱚᱥᱴ ᱨᱮᱱᱟᱜ 27᱾ 27 ᱛᱟᱹᱨᱤᱠᱷ ᱦᱤᱞᱳᱜ ᱥᱤᱨᱯᱟᱹ ᱠᱚ ᱥᱤᱨᱯᱟᱹ ᱠᱚ ᱮᱢᱟᱫᱤᱧᱟ᱾ ᱮᱢᱟᱫ ᱢᱮᱭᱟ᱾ ᱟᱛᱳ ᱫᱤᱥᱚᱢ ᱠᱷᱚᱱ ᱪᱤᱠᱟᱹ ᱞᱮᱠᱟᱛᱮ ᱠᱳᱞᱠᱟᱛᱟ ᱛᱮᱢ ᱦᱮᱡ ᱮᱱᱟ? ᱚ, ᱚᱱᱟ ᱥᱤᱨᱯᱟᱹ ᱮᱢᱚᱜ ᱦᱤᱞᱳᱜ? ᱦᱳᱭ, ᱟᱫᱚ ᱚᱱᱟ ᱢᱟᱲᱟᱝ ᱦᱤᱞᱳᱜ ᱜᱟᱹᱰᱤ ᱱᱟᱦᱟᱜ ᱠᱚ ᱤᱫᱤ ᱞᱮᱫᱟ ᱤᱧ ᱴᱷᱮᱱ᱾ ᱚ, ᱥᱚᱨᱠᱟᱨ ᱯᱟᱦᱴᱟ ᱠᱷᱚᱱ ᱜᱮ? ᱥᱚᱨᱠᱟᱨ ᱯᱟᱦᱴᱟ ᱠᱷᱚᱱᱟᱜ ᱜᱮ ᱤᱧ ᱴᱷᱮᱱ ᱜᱟᱹᱰᱤ ᱠᱚ ᱤᱫᱤ ᱞᱮᱫᱟ᱾ ᱟᱫᱚ ᱜᱟᱹᱰᱤ ᱛᱮᱜᱮ, ᱟᱫᱚ ᱢᱟᱱᱮ ᱱᱚᱰᱮ ᱠᱚ ᱟᱹᱜᱩ ᱠᱤᱫᱤᱧᱟ, ᱥᱚᱞᱴ ᱞᱮᱠ ᱥᱴᱮᱰᱤᱭᱟᱢ ᱛᱮ᱾ ᱟᱪᱪᱷᱟ᱾ ᱚᱸᱰᱮ ᱟᱫᱚ ᱩᱱ ᱦᱤᱞᱳᱜ ᱢᱤᱫ ᱫᱤᱱ ᱞᱮ ᱛᱟᱦᱮᱸᱭᱮᱱᱟ ᱧᱤᱫᱟᱹ ᱫᱚ᱾ ᱟᱫᱚ ᱛᱟᱭᱱᱚᱢ ᱦᱤᱞᱳᱜ ᱫᱚ ᱟᱨᱦᱚᱸ ᱟᱠᱚᱣᱟᱜ ᱥᱯᱮᱥᱟᱞ ᱜᱟᱹᱰᱤ ᱛᱮ ᱟᱨᱦᱚᱸ ᱠᱚ ᱟᱹᱜᱩ ᱠᱤᱫᱤᱧᱟ ᱚᱱᱟ ᱥᱤᱨᱯᱟᱹ ᱮᱢᱚᱜ ᱴᱷᱮᱱ᱾ ᱚᱱᱮ ᱨᱚᱵᱤᱱᱫᱨᱚ ᱥᱚᱫᱚᱱ ᱨᱮ᱾ ᱦᱳᱭ, ᱨᱚᱵᱤᱱᱫᱨᱚ ᱥᱚᱫᱚᱱ ᱨᱮ, ᱨᱚᱵᱤᱱᱫᱨᱚ ᱥᱚᱫᱚᱱ ᱦᱚᱞ ᱨᱮ᱾ ᱦᱳᱭ, ᱦᱳᱭ, ᱚᱸᱰᱮ᱾ ᱟᱢ ᱥᱟᱶᱛᱮ ᱚᱠᱚᱭ ᱠᱚᱠᱚ ᱦᱮᱡ ᱫᱟᱨᱟ ᱞᱮᱱᱟ? ᱤᱧᱤᱡ ᱵᱟᱹᱦᱩᱭ ᱦᱮᱡ ᱞᱮᱱᱟ᱾ ᱟᱪᱪᱷᱟ᱾ ᱚᱱᱟ ᱥᱟᱶᱛᱮ ᱤᱧᱤᱡ ᱢᱤᱫᱴᱟᱝ ᱜᱤᱫᱽᱨᱟᱹ ᱟᱨ ᱤᱧ ᱥᱟᱶᱛᱮ ᱢᱤᱫᱴᱟᱝ ᱠᱩᱢᱟᱹᱧ ᱠᱚᱲᱟ᱾ ᱨᱚᱵᱤᱱᱫᱨᱚ ᱥᱚᱫᱚᱱ ᱨᱮ ᱡᱚᱠᱷᱚᱱᱮᱢ ᱦᱮᱡ ᱮᱱᱟ, ᱚᱠᱚᱭᱟᱜ ᱛᱤ ᱠᱷᱚᱱ ᱥᱤᱨᱯᱟᱹ ᱫᱚᱢ ᱟᱛᱟᱝ ᱠᱮᱫᱟ? ᱚᱱᱟ ᱫᱚ ᱟᱵᱚᱭᱤᱡ ᱯᱚᱥᱪᱤᱢ ᱵᱟᱝᱞᱟ ᱢᱩᱠᱠᱷᱚᱢᱚᱱᱛᱨᱤ, ᱩᱱᱤᱭᱟᱜ ᱛᱤ ᱠᱷᱚᱱ ᱜᱮ ᱱᱚᱣᱟ ᱥᱤᱨᱯᱟᱹ ᱫᱚᱧ ᱮᱱᱛᱮ ᱮᱢᱟᱫᱤᱧᱟᱭ᱾ ᱪᱮᱫ ᱪᱮᱫ ᱠᱚ ᱮᱢᱟᱫ ᱢᱮᱭᱟ? ᱠᱟᱹᱣᱰᱤ ᱢᱟ ᱢᱮᱱᱟᱜ ᱜᱮᱭᱟ, ᱚᱱᱟ ᱫᱚ ᱟᱞᱟᱫᱟ ᱠᱟᱛᱷᱟ᱾ ᱟᱨ ᱪᱮᱫ ᱠᱚᱠᱚ ᱮᱢᱟᱫ ᱢᱮᱭᱟ? ᱟᱨ ᱚᱱᱟ ᱪᱟᱫᱚᱨ ᱠᱚ, ᱮᱱᱛᱮ ᱵᱟᱹᱦᱩ ᱞᱟᱹᱜᱤᱫ ᱚᱱᱟ ᱞᱩᱜᱽᱲᱤ ᱠᱚᱦᱚᱸ᱾ ᱟᱪᱪᱷᱟ᱾ ᱢᱤᱫᱴᱟᱝ ᱥᱚᱨᱠᱟᱨᱤ ᱥᱟᱨᱴᱤᱯᱷᱤᱠᱮᱴ᱾ ᱥᱟᱨᱴᱤᱯᱷᱤᱠᱮᱴ᱾ ᱥᱤᱨᱯᱟᱹ ᱡᱚᱠᱷᱚᱱᱮ ᱪᱟᱞᱟᱢ ᱠᱟᱱᱟ, ᱩᱱ ᱚᱠᱟ ᱞᱮᱠᱟᱢ ᱩᱭᱦᱟᱹᱨ ᱠᱮᱫᱟ? ᱚᱠᱚᱭᱟᱜ ᱠᱟᱛᱷᱟ ᱠᱚ ᱟᱢᱮᱢ ᱩᱭᱦᱟᱹᱨ ᱛᱤᱭᱳᱜ ᱠᱮᱫᱟ ᱩᱱ? ᱤᱧ ᱵᱟᱵᱟ, ᱤᱧ ᱭᱩ, ᱟᱨ ᱤᱧᱤᱡ ᱜᱩᱨᱩ ᱵᱷᱩᱵᱚᱱ ᱢᱩᱨᱢᱩ, ᱵᱷᱩᱵᱚᱱ ᱢᱩᱨᱢᱩ᱾ ᱟᱨ ᱟᱵᱚᱭᱤᱡ ᱡᱟᱦᱟᱸ ᱯᱚᱱᱰᱤᱛ ᱚᱞ ᱜᱩᱨᱩ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱩᱱᱠᱩ ᱠᱚ ᱟᱫᱚᱧ ᱩᱭᱦᱟᱹᱨ ᱠᱮᱫ ᱠᱚᱣᱟ ᱞᱮ᱾ ᱟᱢ ᱡᱟᱦᱟᱱᱟᱜ ᱢᱤᱫ ᱵᱟᱨ ᱠᱟᱛᱷᱟ ᱚᱸᱰᱮᱢ ᱞᱟᱹᱭ ᱞᱮᱫᱟ? ᱟᱫᱚ ᱢᱤᱫ ᱵᱟᱨ ᱠᱟᱛᱷᱟ ᱫᱚ ᱟᱫᱚ ᱵᱟᱹᱧ ᱞᱟᱹᱭ ᱞᱮᱫᱟ᱾ ᱚᱱᱩᱥᱴᱷᱟᱱ ᱛᱚ ᱛᱟᱦᱮᱸ ᱠᱟᱱ ᱜᱮᱭᱟ, ᱛᱮ ᱟᱫᱚ ᱥᱮᱨᱮᱧ ᱫᱚᱠᱚ ᱥᱮᱨᱮᱧ ᱦᱚᱪᱚ ᱞᱤᱫᱤᱧᱟ᱾ ᱟᱨ ᱚᱸᱰᱮᱢ ᱥᱮᱨᱮᱧ ᱠᱮᱫᱟ? ᱦᱳᱭ, ᱥᱮᱨᱮᱧ ᱠᱮᱫᱟ᱾ ᱚᱠᱟ ᱥᱮᱨᱮᱧ ᱮᱢ ᱥᱮᱨᱮᱧ ᱠᱮᱫᱟ ᱛᱮᱦᱮᱧ? ᱢᱟᱥᱮ ᱠᱟᱹᱴᱤᱡ ᱚᱱᱟ ᱥᱮᱨᱮᱧ ᱜᱮ ᱟᱸᱡᱚᱢ ᱟᱵᱚᱱ ᱢᱮ᱾ ᱱᱚᱣᱟ ᱥᱮᱨᱮᱧ ᱨᱟᱦᱟ ᱜᱚᱴᱟ ᱢᱟᱥᱮᱱ ᱠᱤᱫᱤᱧ᱾ ᱠᱷᱮᱨᱣᱟᱞ ᱥᱮᱨᱮᱧ ᱞᱟᱠᱪᱟᱨᱮᱢ ᱩᱱᱩᱢ ᱠᱤᱫᱤᱧ, ᱠᱷᱮᱨᱣᱟᱞ ᱥᱮᱨᱮᱧ ᱞᱟᱠᱪᱟᱨᱤᱧ ᱩᱱᱩᱢᱮᱱᱟ᱾ ᱤᱧᱟᱹᱜ ᱵᱟᱱᱟᱢ ᱨᱟᱦᱟᱭ ᱥᱚᱲᱚᱢ ᱨᱟᱥᱮᱭᱟᱫᱟ᱾ ᱥᱚᱸᱫᱷᱟᱲ ᱜᱮ ᱦᱚᱲ ᱠᱚᱠᱚ ᱦᱟᱹᱵᱨᱩ ᱟᱱᱟ, ᱥᱚᱸᱫᱷᱟᱲ ᱜᱮ ᱦᱚᱲ ᱠᱚᱠᱚ ᱦᱟᱹᱵᱨᱩ ᱟᱱᱟ᱾ ᱱᱮᱣᱛᱟ ᱠᱤᱫᱤᱧᱟ ᱠᱚ ᱟᱭᱢᱟ ᱜᱟᱶᱛᱟ ᱴᱚᱴᱷᱟ, ᱨᱮᱸᱜᱮᱡ ᱠᱤᱥᱟᱹᱲ ᱦᱚᱲ ᱠᱚ ᱛᱤᱭᱟᱹᱜ ᱠᱤᱫᱤᱧ, ᱨᱮᱸᱜᱮᱡ ᱠᱤᱥᱟᱹᱬ ᱦᱚᱲ ᱠᱚ ᱛᱤᱭᱟᱹᱜ ᱠᱤᱫᱤᱧ᱾ ᱵᱟᱱᱟᱢ ᱨᱟᱦᱟ ᱜᱮ ᱪᱚᱭ ᱫᱤᱥᱚᱢ ᱵᱟᱹᱞᱴᱟᱹ ᱠᱤᱫᱤᱧ᱾ ᱫᱷᱟᱹᱨᱛᱤ ᱡᱟᱠᱟᱛ ᱦᱚᱲ ᱠᱚ ᱯᱮᱲᱟ ᱠᱤᱫᱤᱧ᱾ ᱫᱷᱟᱹᱨᱛᱤ ᱡᱟᱠᱟᱛ ᱦᱚᱲ ᱠᱚ ᱯᱮᱲᱟ ᱠᱤᱫᱤᱧ᱾ ᱱᱚᱣᱟ ᱥᱮᱨᱮᱧ ᱛᱟᱭᱚᱢ ᱦᱚᱲ ᱠᱚ ᱚᱠᱟ ᱞᱮᱠᱟ ᱵᱩᱡᱷᱟᱹᱣ ᱠᱮᱫ ᱠᱚᱣᱟ? ᱦᱚᱲ ᱟᱫᱚ ᱠᱷᱩᱵ ᱡᱳᱨ ᱛᱤ ᱠᱚ ᱛᱷᱟᱭᱚ ᱵᱟᱲᱟ ᱛᱤ ᱠᱚ ᱛᱷᱟᱭᱚ ᱠᱮᱫᱟ᱾ ᱠᱟᱹᱱᱩᱨᱟᱢ, ᱥᱚᱨᱠᱟᱨ ᱯᱟᱦᱴᱟ ᱠᱷᱚᱱ ᱛᱚ ᱱᱚᱣᱟ ᱥᱤᱨᱯᱟᱹᱢ ᱧᱟᱢ ᱠᱮᱫᱟ ᱛᱚ᱾ ᱦᱳᱭ, ᱛᱮᱦᱮᱧ 50 ᱵᱚᱪᱷᱚᱨ ᱩᱢᱮᱨ ᱨᱮ ᱛᱮᱦᱮᱧ ᱟᱢᱟᱜ ᱫᱟᱭᱤᱛᱛᱚ ᱟᱨᱚ ᱵᱟᱹᱲᱛᱤᱭᱮᱱ ᱛᱟᱢᱟ ᱛᱚ, ᱟᱨᱦᱚᱸ ᱚᱠᱟ ᱞᱮᱠᱟᱱᱟᱜ ᱠᱟᱛᱷᱟ ᱠᱚᱢ ᱩᱭᱦᱟᱹᱨ ᱵᱟᱲᱟᱭᱮᱫᱟ? ᱱᱚᱣᱟ ᱠᱷᱚᱱᱟᱜ ᱦᱚᱸ ᱱᱟᱯᱟᱭ ᱥᱮᱨᱮᱧ ᱨᱮᱱᱟᱜ ᱤᱧ ᱠᱩᱨᱩᱢᱩᱴᱩᱭᱮᱫᱟ᱾ ᱵᱷᱤᱱᱟᱹ ᱵᱷᱤᱱᱟᱹ ᱮᱞᱟᱠᱟ ᱠᱚᱨᱮ ᱪᱟᱞᱟᱣ ᱠᱟᱛᱮ ᱟᱢ ᱠᱤ ᱥᱮᱨᱮᱧ ᱚᱱᱠᱟ ᱪᱮᱞᱟ ᱠᱚᱢ ᱵᱮᱱᱟᱣ ᱵᱟᱲᱟᱭᱮᱫ ᱠᱚᱣᱟ ᱥᱮ ᱥᱮᱨᱮᱧ ᱠᱚᱢ ᱥᱮᱬᱟ ᱟᱠᱚ ᱠᱟᱱᱟ? ᱥᱮᱨᱮᱧ ᱠᱚᱦᱚᱸ ᱱᱟᱜ ᱥᱮᱬᱟ ᱟᱠᱚ ᱠᱟᱱᱟ, ᱡᱮᱢᱚᱱ ᱟᱵᱚᱣᱟᱜ ᱡᱷᱟᱲᱜᱨᱟᱢ ᱮᱢᱱᱤ ᱢᱤᱫᱴᱟᱝ ᱥᱟᱱᱛᱟᱲᱤ ᱵᱮᱥᱤᱠ ᱴᱨᱮᱱᱤᱝ ᱥᱠᱩᱞ ᱢᱮᱱᱟᱜᱼᱟ, ᱚᱱᱟ ᱠᱚᱨᱮ ᱦᱚᱸᱧ ᱥᱮᱬᱟ ᱵᱟᱲᱟ ᱟᱠᱚᱣᱟ᱾ ᱨᱳᱰ ᱪᱚᱱᱫᱨᱚᱠᱳᱱᱟ ᱥᱮᱨᱮᱧ ᱠᱚᱫᱚᱧ ᱥᱮᱬᱟ ᱵᱟᱲᱟ ᱟᱠᱚᱣᱟ᱾ ᱥᱚᱨᱠᱟᱨ ᱯᱟᱦᱴᱟ ᱠᱷᱚᱱ ᱢᱟᱭ ᱥᱟᱨᱦᱟᱣ ᱠᱮᱫ ᱢᱮᱜᱮᱭᱟ ᱥᱮᱨᱮᱧ ᱨᱩᱥᱤᱠᱟ ᱞᱮᱠᱟᱛᱮ᱾ ᱤᱱᱟᱹ ᱵᱮᱜᱚᱨ ᱟᱨ ᱡᱟᱦᱟᱸ ᱠᱚᱨᱮ ᱚᱱᱠᱟ ᱠᱚ ᱥᱟᱨᱦᱟᱣ ᱟᱠᱟᱫ ᱢᱮᱭᱟ? ᱢᱟᱲᱟᱝ ᱫᱚᱠᱚ ᱥᱟᱨᱦᱟᱣ ᱞᱤᱫᱤᱧᱟ ᱚᱱᱟ ᱥᱮᱢᱞᱮᱫ ᱯᱟᱦᱴᱟ ᱠᱷᱚᱱ, ᱢᱮᱫᱤᱱᱯᱩᱨ ᱡᱮᱞᱟ ᱠᱚᱢᱤᱴᱤ ᱯᱟᱦᱴᱟ ᱠᱷᱚᱱᱟᱜ᱾ ᱟᱪᱪᱷᱟ᱾ ᱤᱱᱟᱹ ᱛᱟᱭᱱᱚᱢ ᱫᱚ ᱚᱱᱟ ᱨᱟᱣᱩᱨᱠᱮᱞᱟ ᱨᱮ, ᱚᱸᱰᱮ ᱠᱚ ᱥᱟᱨᱦᱟᱣ ᱠᱤᱫᱤᱧᱟ᱾ ᱥᱮᱨᱮᱧ ᱦᱚᱸᱢ ᱥᱮᱨᱮᱧ ᱮᱫᱟ ᱛᱚ? ᱦᱳᱭ᱾ ᱟᱠᱟᱥᱵᱟᱱᱤ ᱠᱷᱚᱱ ᱦᱚᱸᱢ ᱥᱮᱨᱮᱧ ᱮᱫᱟ ᱛᱚ? ᱦᱳᱭ᱾ ᱡᱟᱦᱟᱸᱭ ᱠᱚ ᱚᱱᱠᱟᱱ ᱜᱟᱶᱛᱟ ᱵᱟᱝᱠᱷᱟᱱ ᱠᱞᱟᱵᱽ ᱠᱚ ᱟᱢᱟᱜ ᱥᱮᱨᱮᱧ ᱠᱮᱥᱮᱴ ᱥᱮ ᱥᱤᱰᱤ ᱠᱟᱛᱮ ᱫᱤᱥᱚᱢ ᱦᱚᱲ ᱴᱷᱮᱱ ᱩᱪᱷᱟᱹᱱᱚᱜ ᱢᱟ, ᱚᱱᱠᱟ ᱠᱚ ᱞᱟᱦᱟ ᱦᱮᱡ ᱟᱠᱟᱱᱟ? ᱵᱟᱝ, ᱚᱱᱠᱟ ᱫᱚ ᱱᱟᱜ ᱵᱟᱠᱚ ᱞᱟᱦᱟ ᱦᱮᱡ ᱟᱠᱟᱱᱟ᱾ ᱞᱟᱹᱭ ᱫᱚᱠᱚ ᱞᱟᱹᱭ ᱵᱟᱲᱟᱭᱟ ᱡᱮ ᱱᱚᱣᱟ ᱫᱚᱵᱚᱱ ᱠᱮᱥᱮᱴᱟ᱾ ᱟᱨ ᱞᱟᱹᱭᱫᱟᱹᱧ ᱠᱮᱥᱮᱴ ᱨᱮᱦᱚᱸ ᱵᱚᱱ, ᱢᱟᱲᱟᱝ ᱠᱷᱚᱱᱟᱜ ᱟᱵᱚᱣᱟᱜ ᱥᱟᱶᱛᱟ ᱨᱟᱦᱟᱧ ᱛᱤᱧ ᱥᱮᱨᱮᱧ ᱟᱠᱟᱫᱟ, ᱤᱧ ᱫᱚ ᱚᱱᱟ ᱨᱟᱦᱟ ᱛᱮᱜᱮᱧ ᱥᱮᱨᱮᱧᱟ᱾ ᱥᱟᱱᱛᱟᱲᱤ ᱟᱠᱷᱲᱟ ᱨᱮᱫᱚ ᱛᱤᱥ ᱠᱷᱚᱱ ᱥᱮᱨᱮᱧᱮᱢ ᱮᱦᱚᱵ ᱠᱮᱫᱟ? ᱟᱢ ᱵᱟᱲᱟᱭ ᱢᱮᱱᱟᱜ ᱛᱟᱢᱟ, ᱩᱭᱦᱟᱹᱨ ᱢᱮᱱᱟᱜ ᱛᱟᱢᱟ? ᱛᱟᱢᱟ᱾ ᱩᱭᱦᱟᱹᱨ ᱫᱚ ᱵᱟᱹᱱᱩᱜᱼᱟ, ᱟᱫᱚ ᱤᱧ ᱢᱟ ᱢᱮᱫ ᱛᱮ ᱵᱟᱹᱧ ᱧᱮᱧᱮᱞᱟ᱾ ᱦᱮᱸ, ᱤᱧ ᱜᱤᱧ ᱞᱟᱹᱭᱟᱜ ᱠᱟᱱᱟ᱾ ᱦᱳᱭ, ᱦᱳᱭ᱾ ᱟᱪᱪᱷᱟ, ᱟᱪᱪᱷᱟ᱾ 79 ᱥᱟᱞ ᱨᱮᱱᱟᱜ ᱡᱟᱱᱩᱣᱟᱨᱤ ᱨᱮᱱᱟᱜ 25 ᱛᱟᱹᱨᱤᱠᱷ ᱨᱮ ᱟᱢ ᱫᱚ ᱚᱰᱤᱥᱚᱱ ᱮᱢ ᱮᱢ ᱟᱠᱟᱫᱟ ᱱᱚᱰᱮ᱾ ᱟᱪᱪᱷᱟ, ᱟᱪᱪᱷᱟ᱾ ᱟᱪᱪᱷᱟ, ᱱᱚᱰᱮ ᱡᱮ ᱚᱰᱤᱥᱚᱱ ᱮᱢ ᱮᱢ ᱠᱮᱫᱟ, ᱛᱚ ᱟᱢ ᱪᱤᱠᱟᱹᱛᱮᱢ ᱵᱟᱲᱟᱭ ᱠᱮᱫᱟ ᱱᱚᱰᱮ ᱥᱮᱨᱮᱧ ᱞᱟᱹᱜᱤᱫ ᱱᱩᱠᱩ ᱠᱚ ᱵᱟᱪᱷᱟᱣᱮᱫ ᱠᱚᱣᱟ? ᱟᱢ ᱪᱤᱠᱟᱹᱛᱮᱢ ᱵᱟᱲᱟᱭ ᱠᱮᱫᱟ? ᱦᱳᱭ, ᱚᱠᱚᱭᱮ ᱟᱹᱭᱩᱨ ᱟᱹᱜᱩ ᱠᱮᱫ ᱢᱮᱭᱟ ᱦᱳᱭ, ᱱᱚᱰᱮ? ᱟᱫᱚ ᱱᱚᱣᱟ ᱫᱚ ᱡᱟᱦᱟᱸ ᱮᱱᱛᱮ ᱡᱚᱫᱩᱱᱟᱛᱷ ᱵᱟᱹᱵᱩ ᱢᱤᱫᱴᱟᱝ ᱦᱚᱯᱚᱱ ᱧᱚᱜ ᱢᱤᱫᱴᱟᱝ ᱫᱚᱨᱠᱷᱟᱥᱛᱚ ᱟᱞᱮ ᱚᱲᱟᱜ ᱠᱷᱚᱱ ᱜᱮ ᱠᱳᱞ ᱦᱩᱭᱱᱟ᱾ ᱮᱱᱛᱮ ᱥᱮᱨᱮᱧ ᱵᱤᱰᱟᱹᱣ ᱨᱮ ᱥᱮᱞᱮᱫ ᱠᱟᱛᱮ ᱟᱫᱚ ᱱᱚᱰᱮ ᱵᱤᱰᱟᱹᱣ ᱨᱤᱧ ᱮᱢ ᱠᱮᱫ ᱠᱷᱟᱱ ᱟᱫᱚᱧ ᱯᱟᱥ ᱠᱮᱫᱟ᱾ ᱯᱟᱥ ᱠᱮᱫ ᱠᱷᱟᱱᱤᱧ ᱩᱱ ᱠᱷᱚᱱᱟᱜ ᱜᱮ ᱟᱵᱚᱣᱟᱜ ᱥᱟᱱᱛᱟᱲᱤ ᱟᱠᱷᱲᱟ ᱨᱮ ᱟᱫᱚᱧ ᱥᱮᱨᱮᱧ᱾ ᱥᱮᱨᱮᱧ ᱪᱟᱨᱪᱟ ᱫᱚ ᱚᱠᱟ ᱞᱮᱠᱟ ᱠᱟᱛᱮᱫ ᱟᱢᱮᱢ ᱮᱦᱚᱵ ᱞᱮᱱᱟ? ᱦᱚᱲ ᱠᱚ ᱵᱟᱱᱟᱢᱟ, ᱟᱫᱚ ᱠᱟᱰᱟ ᱡᱚᱠᱷᱟᱜ ᱟᱫᱚ ᱵᱟᱱᱟᱢ ᱠᱚ ᱦᱚᱲᱤᱧ ᱨᱮᱡ ᱠᱚᱣᱟ᱾ ᱟᱫᱚ ᱩᱱ ᱡᱚᱠᱷᱟᱜ ᱵᱟᱵᱟ ᱦᱟᱲᱟᱢᱮ ᱞᱟᱹᱭ ᱠᱮᱫᱟ ᱡᱮ, "ᱱᱩᱭ ᱫᱚ ᱵᱷᱟᱜᱮ ᱴᱷᱤᱠ ᱥᱮᱬᱟ ᱦᱚᱪᱚ ᱞᱮᱠᱷᱟᱱ ᱦᱟᱯᱮᱱ ᱫᱤᱱ ᱛᱮ ᱵᱳᱫᱷᱚᱭ ᱫᱟᱲᱮᱭᱟᱜᱼᱟ᱾" ᱫᱟᱲᱮᱭᱟᱜᱼᱟ᱾ ᱟᱫᱚ ᱩᱱ ᱠᱷᱚᱱᱟᱜ ᱜᱮ ᱟᱫᱚ ᱚᱱᱟ ᱥᱮᱨᱮᱧ ᱵᱟᱱᱟᱢᱮᱢ ᱥᱟᱵ ᱠᱮᱫᱟ᱾ ᱵᱟᱱᱟᱢᱤᱧ ᱥᱟᱵ ᱠᱮᱫᱟ᱾ ᱵᱟᱵᱟ ᱦᱟᱲᱟᱢ ᱛᱚ ᱯᱷᱮᱰ ᱠᱷᱚᱱᱮ ᱥᱮᱬᱟ ᱦᱚᱪᱚ ᱞᱤᱫᱤᱧᱟ᱾ ᱤᱧ ᱨᱮᱱ ᱜᱩᱨᱩ ᱫᱚ ᱩᱱᱤ ᱡᱟᱦᱟᱸ ᱵᱷᱩᱵᱚᱱ ᱵᱟᱹᱵᱩ ᱜᱮ, ᱡᱟᱦᱟᱸ ᱵᱷᱩᱵᱚᱱ ᱢᱳᱦᱚᱱ ᱢᱩᱨᱢᱩ, ᱩᱱᱤ ᱜᱮ ᱜᱩᱨᱩ ᱞᱮᱠᱟ ᱤᱧ ᱫᱚ᱾ ᱛᱟᱦᱮᱸ ᱠᱟᱱᱟ᱾ ᱮᱞᱮ ᱠᱚ ᱞᱟᱹᱭᱟ ᱵᱟᱝᱞᱟ ᱠᱩᱦᱩ, ᱵᱟᱝᱞᱟ ᱠᱩᱦᱩ ᱢᱤᱫᱴᱟᱝ ᱠᱚ ᱧᱩᱛᱩᱢ ᱟᱫᱮ ᱛᱟᱦᱮᱸᱫ᱾ ᱟᱢ ᱥᱴᱮᱡᱽ ᱠᱚᱨᱮ ᱜᱚᱴᱟᱢ ᱯᱨᱳᱜᱨᱟᱢ ᱵᱟᱲᱟᱭ ᱛᱟᱦᱮᱸᱫ, ᱚᱱᱟ ᱠᱚᱨᱮ ᱡᱚᱠᱷᱚᱱᱮᱢ ᱥᱮᱨᱮᱧᱟ, ᱟᱢᱟᱜ ᱥᱮᱨᱮᱧ ᱟᱸᱡᱚᱢ ᱠᱟᱛᱮ ᱚᱠᱟ ᱞᱮᱠᱟ ᱩᱱᱠᱩ ᱟᱸᱡᱚᱢ ᱵᱟᱲᱟ ᱠᱚᱣᱟᱢ, ᱚᱠᱟ ᱞᱮᱠᱟ ᱠᱚ ᱨᱚᱲᱟ? ᱦᱳᱭ, ᱟᱫᱚ ᱱᱟᱜ ᱠᱷᱟᱱ ᱤᱧ ᱡᱚᱠᱷᱚᱱᱤᱧ ᱥᱮᱨᱮᱧ ᱵᱟᱲᱟᱭᱟ, ᱟᱫᱚ ᱤᱧ ᱛᱚ ᱵᱟᱹᱧ ᱵᱟᱰᱟᱭ ᱫᱟᱲᱮᱭᱟᱜᱼᱟ ᱡᱮ ᱪᱮᱫ ᱞᱮᱠᱟᱧ ᱥᱮᱨᱮᱧ ᱮᱫᱟ᱾ ᱟᱨ ᱡᱚᱠᱷᱚᱱᱤᱧ ᱥᱮᱨᱮᱧᱟ, ᱩᱱ ᱡᱚᱠᱷᱚᱱ ᱟᱫᱚ ᱡᱷᱚᱛᱚ ᱠᱚ ᱛᱷᱤᱨ ᱠᱚᱜᱼᱟ᱾ ᱟᱨ ᱥᱮᱨᱮᱧ ᱢᱩᱪᱟᱹᱫ ᱞᱮᱱᱠᱷᱟᱱ ᱡᱟᱦᱟᱸ ᱮᱱᱛᱮ ᱥᱴᱮᱡᱽ ᱯᱨᱳᱜᱨᱟᱢ ᱠᱚ ᱥᱮᱱᱚᱜ ᱟᱹᱧ, ᱛᱚᱵᱮ ᱥᱮᱨᱮᱧ ᱟᱸᱡᱚᱢ ᱛᱮᱫᱚ ᱚᱠᱟ ᱨᱮᱦᱚᱸ ᱵᱟᱠᱚ ᱵᱷᱟᱨᱛᱤ ᱠᱟᱱᱟ᱾ ᱚᱠᱟ ᱨᱮᱦᱚᱸ ᱵᱟᱠᱚ ᱵᱷᱟᱨᱛᱤ ᱠᱟᱱᱟ᱾ ᱥᱮᱨᱮᱧ ᱟᱸᱡᱚᱢ ᱛᱮᱫᱚ ᱵᱟᱠᱚ ᱵᱷᱟᱨᱛᱤ ᱠᱟᱱᱟ᱾ ᱨᱮᱰᱤᱭᱳ ᱫᱚᱢ ᱟᱸᱡᱚᱢ ᱤᱫᱤ ᱜᱮᱭᱟ? ᱦᱳᱭ, ᱨᱮᱰᱤᱭᱳ ᱠᱚᱫᱚᱧ ᱟᱸᱡᱚᱢ ᱤᱫᱤ ᱜᱮᱭᱟ᱾ ᱟᱸᱡᱚᱢ ᱤᱫᱤᱭᱟ᱾ ᱦᱮᱸ᱾ ᱱᱤᱛᱚᱜ ᱥᱟᱱᱛᱟᱲᱤ ᱥᱮᱨᱮᱧ ᱱᱚᱰᱮ ᱠᱷᱚᱱ ᱡᱟᱦᱟᱸ ᱩᱪᱷᱟᱹᱱᱚᱜ ᱠᱟᱱᱟ ᱛᱚ, ᱡᱟᱦᱟᱸ ᱠᱚ, ᱟᱨ ᱱᱚᱣᱟ ᱠᱚ ᱥᱮᱨᱮᱧ ᱟᱸᱡᱚᱢ ᱠᱟᱛᱮᱫ ᱟᱢ ᱚᱠᱟ ᱞᱮᱠᱟ ᱠᱩᱥᱤᱭᱟᱜ ᱠᱟᱱᱟᱢ ᱥᱮ ᱴᱷᱤᱠ ᱥᱟᱺᱦᱤᱡ ᱵᱟᱢ ᱠᱩᱥᱤᱭᱟᱜ ᱠᱟᱱᱟ? ᱟᱵᱚᱣᱟᱜ ᱛᱮ ᱥᱮᱨᱮᱧ ᱩᱪᱷᱟᱹᱱᱚᱜ ᱠᱟᱱᱛᱮ ᱟᱨᱦᱚᱸ ᱱᱟᱯᱟᱭ ᱜᱤᱧ ᱠᱩᱥᱤᱭᱟᱜ ᱠᱟᱱᱟ᱾ ᱱᱟᱯᱟᱭ ᱜᱮᱢ᱾ ᱥᱮᱨᱮᱧ ᱥᱤᱞᱯᱤ ᱦᱩᱭᱩᱜ ᱞᱟᱹᱜᱤᱫ ᱛᱮᱫᱚ ᱩᱱᱠᱩ ᱪᱮᱫ ᱪᱤᱠᱟᱹ ᱫᱚᱨᱠᱟᱨ ᱠᱟᱱᱟ? ᱵᱟᱨ ᱵᱮᱲᱟ ᱠᱟᱛᱮ ᱟᱨ ᱥᱮᱨᱮᱧ ᱢᱩᱪᱟᱹᱫ ᱞᱮᱱᱠᱷᱟᱱ ᱡᱟᱦᱟᱸ ᱮᱱᱛᱮ ᱥᱴᱮᱡᱽ ᱯᱨᱳᱜᱨᱟᱢ ᱠᱚ ᱥᱮᱱᱚᱜ ᱟᱹᱧ, ᱛᱚᱵᱮ ᱥᱮᱨᱮᱧ ᱟᱸᱡᱚᱢ ᱛᱮᱫᱚ ᱚᱠᱟ ᱨᱮᱦᱚᱸ ᱵᱟᱠᱚ ᱵᱷᱟᱨᱛᱤ ᱠᱟᱱᱟ᱾ ᱚᱠᱟ ᱨᱮᱦᱚᱸ ᱵᱟᱠᱚ ᱵᱷᱟᱨᱛᱤ ᱠᱟᱱᱟ᱾ ᱥᱮᱨᱮᱧ ᱟᱸᱡᱚᱢ ᱛᱮᱫᱚ ᱵᱟᱠᱚ ᱵᱷᱟᱨᱛᱤ ᱠᱟᱱᱟ᱾ ᱨᱮᱰᱤᱭᱳ ᱫᱚᱢ ᱟᱸᱡᱚᱢ ᱤᱫᱤ ᱜᱮᱭᱟ? ᱦᱳᱭ, ᱨᱮᱰᱤᱭᱳ ᱠᱚᱫᱚᱧ ᱟᱸᱡᱚᱢ ᱤᱫᱤ ᱜᱮᱭᱟ᱾ ᱟᱸᱡᱚᱢ ᱤᱫᱤᱭᱟ᱾ ᱦᱮᱸ᱾ ᱱᱤᱛᱚᱜ ᱥᱟᱱᱛᱟᱲᱤ ᱥᱮᱨᱮᱧ ᱱᱚᱰᱮ ᱠᱷᱚᱱ ᱡᱟᱦᱟᱸ ᱩᱪᱷᱟᱹᱱᱚᱜ ᱠᱟᱱᱟ ᱛᱚ, ᱦᱮᱸ᱾ ᱡᱟᱦᱟᱸ ᱠᱚ, ᱦᱮᱸ᱾ ᱱᱚᱣᱟ ᱠᱚ ᱥᱮᱨᱮᱧ ᱟᱸᱡᱚᱢ ᱠᱟᱛᱮᱫ ᱟᱢ ᱚᱠᱟ ᱞᱮᱠᱟ ᱠᱩᱥᱤᱭᱟᱜ ᱠᱟᱱᱟᱢ ᱥᱮ ᱴᱷᱤᱠ ᱥᱟᱺᱦᱤᱡ ᱵᱟᱢ ᱠᱩᱥᱤᱭᱟᱜ ᱠᱟᱱᱟ? ᱟᱵᱚᱣᱟᱜ ᱛᱮ ᱥᱮᱨᱮᱧ ᱩᱪᱷᱟᱹᱱᱚᱜ ᱠᱟᱱᱛᱮ ᱟᱨᱚ ᱱᱟᱯᱟᱭ ᱜᱤᱧ ᱠᱩᱥᱤᱭᱟᱜ ᱠᱟᱱᱟ᱾ ᱱᱟᱯᱟᱭ ᱜᱮᱢ᱾ ᱥᱮᱨᱮᱧ ᱥᱤᱞᱯᱤ ᱦᱩᱭᱩᱜ ᱞᱟᱹᱜᱤᱫ ᱛᱮᱫᱚ ᱩᱱᱠᱩ ᱪᱮᱫ ᱪᱤᱠᱟᱹ ᱫᱚᱨᱠᱟᱨ ᱠᱟᱱᱟ? ᱵᱟᱨ ᱵᱮᱲᱟ ᱠᱟᱛᱮ ᱟᱨ ᱥᱮᱨᱮᱧ ᱢᱩᱪᱟᱹᱫ ᱞᱮᱱᱠᱷᱟᱱ ᱡᱟᱦᱟᱸ ᱮᱱᱛᱮ ᱥᱴᱮᱡᱽ ᱯᱨᱳᱜᱨᱟᱢ ᱠᱚ ᱥᱮᱱᱚᱜ ᱟᱹᱧ, ᱛᱚᱵᱮ ᱥᱮᱨᱮᱧ ᱟᱸᱡᱚᱢ ᱛᱮᱫᱚ ᱚᱠᱟ ᱨᱮᱦᱚᱸ ᱵᱟᱠᱚ ᱵᱷᱚᱨᱛᱤ ᱠᱟᱱᱟ᱾ ᱚᱠᱟ ᱨᱮᱦᱚᱸ ᱵᱟᱠᱚ ᱵᱷᱚᱨᱛᱤ ᱠᱟᱱᱟ᱾ ᱥᱮᱨᱮᱧ ᱟᱸᱡᱚᱢ ᱛᱮᱫᱚ ᱵᱟᱠᱚ ᱵᱷᱚᱨᱛᱤ ᱠᱟᱱᱟ᱾ ᱨᱮᱰᱤᱭᱳ ᱫᱚᱢ ᱟᱸᱡᱚᱢ ᱤᱫᱤ ᱜᱮᱭᱟ? ᱦᱳᱭ, ᱨᱮᱰᱤᱭᱳ ᱠᱚᱫᱚᱧ ᱟᱸᱡᱚᱢ ᱤᱫᱤ ᱜᱮᱭᱟ᱾ ᱟᱸᱡᱚᱢ ᱤᱫᱤᱭᱟ᱾ ᱦᱮᱸ᱾ ᱱᱤᱛᱚᱜ ᱥᱟᱱᱛᱟᱲᱤ ᱥᱮᱨᱮᱧ ᱱᱚᱰᱮ ᱠᱷᱚᱱ ᱡᱟᱦᱟᱸ ᱩᱪᱷᱟᱹᱱᱚᱜ ᱠᱟᱱᱟ ᱛᱚ, ᱦᱮᱸ᱾ ᱡᱟᱦᱟᱸ ᱠᱚ, ᱦᱮᱸ᱾ ᱱᱚᱣᱟ ᱠᱚ ᱥᱮᱨᱮᱧ ᱟᱸᱡᱚᱢ ᱠᱟᱛᱮᱫ ᱟᱢ ᱚᱠᱟ ᱞᱮᱠᱟ ᱠᱩᱥᱤᱭᱟᱜ ᱠᱟᱱᱟᱢ ᱥᱮ ᱴᱷᱤᱠ ᱥᱟᱺᱦᱤᱡ ᱵᱟᱢ ᱠᱩᱥᱤᱭᱟᱜ ᱠᱟᱱᱟ? ᱟᱵᱚᱣᱟᱜ ᱛᱮ ᱥᱮᱨᱮᱧ ᱩᱪᱷᱟᱹᱱᱚᱜ ᱠᱟᱱᱛᱮ ᱟᱨᱚ ᱱᱟᱯᱟᱭ ᱜᱤᱧ ᱠᱩᱥᱤᱭᱟᱜ ᱠᱟᱱᱟ᱾ ᱱᱟᱯᱟᱭ ᱜᱮᱢ᱾ ᱥᱮᱨᱮᱧ ᱥᱤᱞᱯᱤ ᱦᱩᱭᱩᱜ ᱞᱟᱹᱜᱤᱫ ᱛᱮᱫᱚ ᱩᱱᱠᱩ ᱪᱮᱫ ᱪᱤᱠᱟᱹ ᱫᱚᱨᱠᱟᱨ ᱠᱟᱱᱟ? ᱵᱟᱨ ᱵᱮᱲᱟ ᱠᱟᱛᱮ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱮᱞᱮ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱥᱮᱨᱮᱧ ᱨᱩᱥᱤᱠᱟ ᱢᱟᱱᱚᱛᱟᱱ ᱠᱟᱹᱱᱩᱨᱟᱢ ᱥᱚᱨᱮᱱ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱟᱡᱟᱜ ᱡᱟᱦᱟᱸ ᱜᱚᱱᱚᱝᱟᱱ ᱚᱠᱛᱚᱭ ᱵᱤᱛᱟᱹᱣ ᱠᱮᱫ ᱛᱟᱭᱟ, ᱚᱱᱟ ᱠᱷᱟᱹᱛᱤᱨ ᱛᱮ ᱟᱞᱮ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱢᱟᱱᱚᱛᱟᱱ ᱠᱟᱹᱱᱩᱨᱟᱢ ᱥᱚᱨᱮᱱ ᱫᱚ ᱟᱠᱟᱥᱵᱟᱬᱤ ᱥᱟᱱᱛᱟᱲᱤ ᱟᱠᱷᱲᱟ ᱨᱤᱱᱤᱡ ᱨᱩᱥᱤᱠᱟ ᱠᱟᱱᱟᱭ᱾ ᱚᱱᱟ ᱨᱩᱥᱤᱠᱟ ᱦᱚᱛᱮᱛᱮ ᱟᱞᱮ ᱦᱚᱸ ᱛᱮᱦᱮᱧ ᱜᱚᱨᱚᱵᱽ ᱞᱮ ᱟᱹᱭᱠᱟᱹᱣ ᱮᱫᱟ᱾ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱡᱟᱦᱟᱸ ᱱᱮᱥ ᱦᱚᱸ ᱞᱟᱞ ᱥᱩᱠᱨᱟ ᱳᱨᱟᱸᱣ ᱥᱤᱨᱯᱟᱹᱭ ᱧᱟᱢ ᱟᱠᱟᱫᱟ, ᱚᱱᱟ ᱠᱷᱟᱹᱛᱤᱨ ᱫᱚᱦᱲᱟ ᱛᱮ ᱟᱨᱦᱚᱸ ᱟᱞᱮ ᱯᱟᱦᱴᱟ ᱠᱷᱚᱱ ᱚᱥᱟᱢ ᱵᱷᱤᱲ ᱥᱟᱨᱦᱟᱣ ᱥᱟᱶᱛᱮ ᱢᱟ ᱡᱚᱦᱟᱨ᱾ ᱢᱟ ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱧᱩᱛᱩᱢᱟᱱ ᱥᱮᱨᱮᱧ ᱨᱩᱥᱤᱠᱟ ᱨᱟᱢ ᱠᱤᱥᱠᱩ᱾ ᱤᱠᱟᱹᱧ ᱛᱟᱵᱚᱱ ᱯᱮ, ᱠᱟᱹᱱᱩᱨᱟᱢ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱫᱚᱭ ᱛᱟᱦᱮᱸ ᱠᱟᱱᱟ ᱨᱟᱵᱚᱱ ᱵᱟᱥᱠᱮ᱾ ᱱᱚᱣᱟ ᱠᱩᱠᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ ᱤᱝᱨᱮᱡᱤ 2010 ᱥᱟᱞ ᱨᱮᱭᱟᱜ 9 ᱥᱮᱯᱴᱮᱢᱵᱚᱨ ᱢᱟᱹᱦᱤᱛ ᱨᱮ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱪᱟᱸᱫᱟᱱ ᱵᱩᱨᱩ ᱨᱮᱢᱟ ᱪᱟᱸᱫᱟᱱ ᱪᱟᱢᱯᱟ ᱵᱟᱦᱟ ᱛᱤᱭᱳᱜ ᱟᱹᱧ ᱢᱮ, ᱟᱹᱜᱩ ᱛᱤᱭᱳᱜ ᱟᱹᱧ ᱢᱮ, ᱟᱢ ᱫᱚ ᱤᱧ ᱫᱚ, ᱟᱢ ᱫᱚ ᱤᱧ ᱫᱚ ᱟᱢᱤᱧ ᱦᱚᱲ ᱜᱮ᱾ ᱛᱤᱭᱳᱜ ᱟᱹᱧ ᱢᱮ, ᱮ ᱜᱚ ᱛᱤᱭᱳᱜ ᱟᱹᱧ ᱢᱮ, ᱟᱢ ᱫᱚ ᱤᱧ ᱫᱚ, ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾